ᱱᱚᱣᱟ ᱢᱩᱫᱽᱨᱮ ᱢᱤᱫᱴᱟᱝ ᱢᱟᱨᱟᱝ ᱜᱷᱚᱴᱚᱱ ᱜᱷᱚᱴᱟᱣ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱨᱮ, ᱡᱟᱦᱟᱸ ᱨᱮ ᱢᱤᱫᱴᱟᱝ ᱟᱹᱫᱤᱵᱟᱹᱥᱤ ᱦᱚᱲ ᱱᱤᱡᱮ ᱟᱡ ᱦᱤᱞᱤ ᱜᱮ ᱴᱮᱸᱜᱚᱡ ᱛᱮ ᱢᱟᱜ ᱜᱚᱡ ᱠᱟᱫᱮᱭᱟᱭ᱾ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱥᱟᱦᱮᱵᱽᱜᱚᱸᱡᱽ ᱨᱮᱭᱟᱜ ᱢᱤᱨᱡᱟ ᱪᱚᱣᱠᱤ ᱛᱷᱟᱱᱟ ᱠᱷᱮᱨᱣᱟ ᱯᱚᱧᱪᱟᱭᱮᱛ ᱨᱮᱭᱟᱜ ᱰᱩᱝᱨᱤ ᱴᱚᱞᱟ ᱨᱮ, ᱡᱟᱦᱟᱸ ᱨᱮ ᱢᱤᱫᱴᱟᱝ ᱦᱚᱲ ᱱᱤᱡᱮᱨ ᱦᱤᱞᱤ ᱜᱮ ᱢᱟᱜ ᱠᱟᱛᱮ ᱜᱚᱡ ᱠᱟᱫᱮᱭᱟᱭ᱾ ᱩᱱᱤ ᱦᱚᱲᱟᱜ ᱧᱩᱛᱩᱢ ᱠᱟᱱ ᱛᱟᱭᱟ ᱰᱮᱰ ᱵᱟᱹᱵᱩ ᱦᱟᱸᱥᱫᱟ, ᱡᱟᱦᱟᱸᱭ ᱫᱚ ᱴᱮᱸᱜᱚᱡ ᱛᱮᱜᱮ ᱟᱡ ᱨᱮᱱ 37 ᱥᱮᱨᱢᱟ ᱨᱤᱱᱤᱡ ᱢᱟᱨᱟᱝ ᱦᱤᱞᱤ ᱠᱩᱲᱤ ᱴᱩᱰᱩ ᱢᱟᱜ ᱜᱚᱡ ᱨᱮᱭᱟᱜ ᱟᱨᱳᱯ ᱢᱮᱱᱟᱜ ᱠᱟᱫᱟ᱾ ᱱᱚᱣᱟ ᱜᱷᱚᱴᱚᱱᱟ ᱨᱮ ᱯᱩᱞᱤᱥ ᱩᱱᱤ ᱟᱨᱳᱯᱤ ᱠᱚ ᱮᱨᱮᱥᱴ ᱠᱮᱫᱮᱭᱟ᱾ ᱮᱨᱮᱥᱴ ᱛᱟᱭᱚᱢ ᱯᱩᱞᱤᱥᱟᱜ ᱠᱩᱞᱤ ᱠᱩᱠᱞᱤ ᱨᱮ ᱦᱮᱸ ᱥᱤᱠᱟᱨ ᱠᱟᱫᱟ ᱡᱮ ᱟᱡ ᱜᱮ ᱟᱡ ᱨᱮᱱ ᱦᱤᱞᱤ ᱢᱟᱜ ᱜᱚᱡ ᱠᱟᱫᱮᱭᱟᱭ᱾ ᱴᱟᱸᱜᱟ ᱛᱮ ᱢᱟᱜ ᱜᱚᱡ ᱠᱮᱫᱮᱭᱟ ᱠᱚ ᱦᱤᱞᱤ᱾ ᱫᱩᱞᱟᱹᱲᱟᱱ ᱧᱮᱧᱮᱞᱤᱭᱟᱱ ᱜᱟᱛᱮ ᱠᱚ, ᱤᱧ ᱜᱮ ᱡᱤᱭᱟᱹᱲ, ᱟᱯᱮ ᱯᱮ ᱧᱮᱞ ᱮᱫᱟ ᱡᱤᱭᱟᱹᱲ ᱚᱯᱷᱤᱥᱤᱭᱟᱞ᱾ ᱫᱩᱞᱟᱹᱲᱟᱱ ᱧᱮᱧᱮᱞᱤᱭᱟᱱ ᱜᱟᱛᱮ ᱠᱚ, ᱦᱚᱞᱟ ᱢᱤᱫ ᱜᱷᱚᱴᱚᱱᱟ ᱜᱷᱚᱴᱟᱣ ᱮᱱᱟ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱨᱮ᱾ ᱰᱟᱹᱱ ᱧᱩᱛᱩᱢ ᱛᱮ ᱟᱠᱚ ᱱᱤᱡᱮ ᱦᱤᱞᱤ ᱴᱟᱸᱜᱟ ᱛᱮ ᱢᱟᱜ ᱜᱚᱡ ᱠᱮᱫᱮᱭᱟ᱾ ᱩᱱᱤ ᱫᱚ ᱯᱩᱞᱤᱥ ᱠᱚ ᱮᱨᱮᱥᱴ ᱠᱟᱫᱮᱭᱟ᱾ ᱫᱩᱞᱟᱹᱲᱟᱱ ᱧᱮᱧᱮᱞᱤᱭᱟᱱ ᱜᱟᱛᱮ ᱠᱚ, ᱱᱚᱰᱮ ᱟᱹᱰᱤᱜᱟᱱ ᱠᱩᱠᱞᱤ ᱨᱟᱠᱟᱵᱼᱟ᱾ ᱯᱟᱹᱦᱤᱞ ᱠᱷᱚᱱᱟᱜ ᱱᱤᱛ ᱦᱟᱹᱵᱤᱡ ᱦᱚᱸ ᱟᱵᱚ ᱰᱟᱹᱱ ᱵᱚᱱ ᱧᱮᱞ ᱧᱟᱢᱮᱫ ᱠᱚᱣᱟ᱾ ᱛᱮᱦᱮᱧ ᱩᱱᱟᱹᱜ ᱵᱚ ᱥᱤᱠᱷᱱᱟᱹᱛ ᱟᱠᱟᱱᱟ, ᱩᱱᱟᱹᱜ ᱫᱤᱥᱚᱢ ᱪᱮᱛᱟᱱ ᱥᱮᱫ ᱩᱰᱟᱹᱜ ᱠᱟᱱᱟ, ᱟᱵᱚ ᱛᱮᱦᱮᱧ ᱦᱚᱸ ᱰᱟᱹᱱ ᱵᱚᱱ ᱧᱮᱞ ᱧᱟᱢᱮᱫ ᱠᱚᱜᱮᱭᱟ᱾ ᱱᱤᱡᱮᱨᱮᱱ ᱦᱚᱲ ᱵᱚᱱ ᱫᱟᱞ ᱜᱚᱡᱮᱫ ᱠᱚᱣᱟ᱾ ᱱᱚᱣᱟ ᱫᱚ ᱪᱮᱫ ᱟᱵᱚᱣᱟᱜ ᱥᱤᱠᱷᱱᱟᱹᱛ ᱨᱮᱱᱟᱜ ᱚᱵᱷᱟᱵᱽ? ᱱᱚᱣᱟ ᱫᱚ ᱠᱤ ᱟᱵᱚᱣᱟᱜ ᱥᱤᱠᱷᱱᱟᱹᱛ ᱨᱮᱱᱟᱜ ᱚᱵᱷᱟᱵᱽ ᱠᱟᱱᱟ? ᱟᱵᱚ ᱥᱤᱠᱷᱱᱟᱹᱛ ᱨᱮᱱᱟᱜ ᱴᱷᱤᱠ ᱴᱷᱟᱠ ᱡᱟᱭᱜᱟ ᱨᱮᱜᱮ ᱵᱟᱵᱚᱱ ᱯᱳᱣᱪᱷᱟᱣ ᱫᱟᱲᱮ ᱠᱟᱣᱫᱟ ᱱᱤᱛᱚᱜ ᱦᱚᱸ᱾ ᱱᱤᱛᱚᱜ ᱟᱵᱚ ᱰᱟᱹᱱ ᱵᱚᱱ ᱧᱟᱢᱮᱫ ᱠᱚᱣᱟ, ᱰᱟᱹᱱ ᱧᱟᱢ ᱠᱟᱛᱮ ᱵᱚᱱ ᱱᱤᱡᱮᱨᱮᱱ ᱦᱚᱲ ᱜᱮᱵᱚᱱ ᱜᱚᱡᱮᱫ ᱠᱚᱣᱟ᱾ ᱱᱚᱣᱟ ᱫᱚ ᱥᱤᱠᱷᱱᱟᱹᱛ ᱨᱮᱱᱟᱜ ᱟᱱᱟᱴ ᱜᱮ ᱧᱮᱞ ᱧᱟᱢᱚᱜ ᱠᱟᱱᱟ᱾ ᱚᱱᱟ ᱥᱟᱶᱛᱮ ᱦᱟᱺᱰᱤ ᱯᱟᱹᱣᱨᱟᱹ᱾ ᱦᱟᱺᱰᱤ ᱯᱟᱹᱣᱨᱟᱹ ᱨᱮᱱᱟᱜ ᱡᱟᱹᱥᱛᱤ ᱵᱮᱵᱷᱟᱨ ᱟᱵᱚ ᱚᱱᱟ ᱥᱟᱱᱛᱟᱲ ᱟᱛᱳ ᱠᱚᱨᱮᱫ ᱜᱮ ᱵᱮᱥᱤ ᱫᱚ᱾ ᱟᱵᱚ ᱚᱱᱟ ᱥᱟᱱᱛᱟᱲ ᱚᱲᱟᱜ ᱚᱲᱟᱜ ᱦᱟᱺᱰᱤ ᱯᱟᱹᱣᱨᱟᱹ, ᱱᱚᱣᱟ ᱠᱷᱟᱹᱛᱤᱨ ᱜᱮ ᱱᱚᱝᱠᱟ ᱰᱟᱹᱱ ᱫᱚ ᱡᱟᱹᱥᱛᱤ ᱠᱟᱭ ᱛᱮᱵᱚᱱ ᱧᱟᱢᱮᱫ ᱠᱚᱣᱟ᱾ ᱱᱚᱣᱟ ᱚᱲᱟᱜ ᱨᱮ ᱯᱟᱹᱣᱨᱟᱹ ᱵᱟᱹᱱᱩᱜᱼᱟ, ᱯᱟᱥ ᱨᱮᱱᱟᱜ ᱚᱲᱟᱜ ᱨᱮ ᱥᱮᱱ ᱠᱟᱛᱮ ᱯᱟᱹᱣᱨᱟᱹᱭ ᱟᱹᱜᱩ ᱠᱮᱫᱟ, ᱧᱩ ᱠᱮᱫᱟᱭ, ᱫᱟᱠᱟ ᱫᱚ ᱥᱟᱨᱟᱫᱤᱱ ᱵᱟᱭ ᱡᱚᱢ ᱞᱟᱜᱼᱟ᱾ ᱵᱷᱟᱹᱵᱤ ᱛᱮᱱᱟᱜ ᱜᱮ ᱠᱟᱛᱷᱟ ᱠᱟᱱᱟ᱾ ᱵᱚᱭᱦᱟ ᱵᱩᱦᱤᱱ ᱵᱤᱵᱟᱹᱫ, ᱥᱚᱱᱫᱮᱦᱚ, ᱦᱚᱸᱜᱼᱚ ᱱᱚᱣᱟ ᱠᱚᱦᱚᱸ ᱰᱟᱹᱱ ᱡᱟᱭᱜᱟ ᱨᱮ ᱦᱮᱡ ᱠᱟᱛᱮ ᱯᱳᱣᱪᱷᱟᱣ ᱠᱟᱱᱟ᱾ ᱦᱟᱹᱱᱤᱧ ᱥᱚᱱᱫᱮᱦᱚ ᱟᱫᱮᱭᱟ, ᱰᱟᱹᱱ ᱧᱩᱛᱩᱢ ᱛᱮᱧ ᱜᱚᱡ ᱠᱮᱫᱮᱭᱟ, ᱰᱟᱹᱱ ᱧᱩᱛᱩᱢ ᱛᱮᱧ ᱪᱟᱞᱟᱣ ᱟᱫᱮᱭᱟ᱾ ᱦᱚᱸᱜᱼᱚᱭ ᱡᱮ ᱩᱱᱤ ᱜᱚᱡ ᱠᱮᱫᱮᱭᱟ, ᱮᱠᱮ ᱛᱚ ᱱᱤᱡᱮ ᱨᱤᱱᱤᱡ ᱦᱚᱲ ᱜᱮ ᱪᱟᱞᱟᱣ ᱮᱱᱟ, ᱚᱱᱟ ᱥᱟᱶᱛᱮ ᱱᱤᱡᱮᱨᱟᱜ ᱡᱟᱦᱟᱸ ᱜᱷᱟᱨᱚᱸᱡᱽ ᱛᱟᱭ, ᱚᱱᱟ ᱜᱷᱟᱨᱚᱸᱡᱽ ᱦᱚᱸ ᱫᱚᱨᱭᱟ ᱫᱟᱜ ᱨᱮ ᱩᱰᱩᱞ ᱰᱩᱵᱩᱞ ᱮᱱᱟ᱾ ᱟᱡ ᱨᱮᱱ ᱠᱟᱹᱴᱤᱡ ᱠᱟᱹᱴᱤᱡ ᱜᱤᱫᱽᱨᱟᱹ ᱠᱚ, ᱩᱱᱠᱩᱣᱟᱜ ᱚᱵᱚᱥᱛᱷᱟ ᱪᱮᱫ ᱦᱩᱭᱩᱜᱼᱟ? ᱩᱱᱠᱩᱣᱟᱜ ᱥᱤᱠᱷᱱᱟᱹᱛ ᱨᱮᱱᱟᱜ ᱚᱵᱚᱥᱛᱷᱟ ᱪᱮᱫ ᱦᱩᱭᱩᱜᱼᱟ? ᱱᱚᱣᱟ ᱟᱵᱚ ᱯᱳᱭᱞᱳ ᱵᱚᱱ ᱵᱷᱟᱹᱵᱤᱛ ᱢᱟ᱾ ᱟᱨ ᱰᱟᱹᱱ ᱵᱚᱱ ᱧᱟᱢᱮᱫ ᱠᱚᱣᱟ, ᱰᱟᱹᱱ ᱧᱟᱢ ᱠᱟᱛᱮ ᱦᱟᱹᱱᱤ ᱵᱚᱱ ᱜᱚᱡᱮ ᱠᱟᱱᱟ, ᱱᱟᱹᱭ ᱵᱚᱱ ᱜᱚᱡᱮ ᱠᱟᱱᱟ᱾ ᱦᱚᱸᱜᱼᱚ ᱱᱚᱣᱟ ᱠᱷᱚᱵᱚᱨ ᱠᱚᱜᱮ ᱫᱤᱠᱩᱣᱟᱜ ᱢᱤᱰᱤᱭᱟ ᱠᱷᱚᱵᱚᱨ ᱠᱟᱜᱚᱡᱽ ᱨᱮ ᱟᱵᱚᱣᱟᱜ ᱯᱨᱚᱛᱷᱚᱢ ᱨᱮᱱᱟᱜ ᱦᱮᱰᱞᱟᱭᱤᱱ ᱠᱟᱱᱟ᱾ ᱫᱮᱠᱷᱚ, ᱛᱮᱦᱮᱧ ᱟᱵᱚᱣᱟᱜ ᱱᱚᱣᱟ ᱰᱟᱹᱱ ᱦᱚᱛᱮᱡ ᱛᱮ ᱛᱤᱱᱟᱹᱜ ᱡᱮ ᱠᱷᱚᱵᱚᱨ ᱨᱮ, ᱯᱨᱚᱛᱤᱫᱤᱱᱟᱜ ᱠᱷᱚᱵᱚᱨ ᱨᱮᱜᱮᱢ ᱧᱟᱢᱟ᱾ ᱟᱹᱰᱤ ᱜᱮ ᱵᱷᱟᱹᱵᱤ ᱨᱮᱱᱟᱜ ᱠᱟᱛᱷᱟ ᱠᱟᱱᱟ ᱱᱚᱣᱟ ᱫᱚ᱾ ᱟᱨ ᱡᱟᱹᱥᱛᱤ ᱠᱟᱭᱛᱮ ᱦᱟᱲᱟᱢ ᱵᱩᱰᱷᱤ ᱠᱩᱲᱤ ᱦᱚᱯᱚᱱ ᱠᱚᱜᱮ ᱠᱚ ᱰᱟᱹᱱᱚᱜ ᱠᱟᱱᱟ᱾ ᱱᱚᱣᱟ ᱜᱮ ᱡᱟᱹᱥᱛᱤ ᱵᱚᱱ ᱧᱮᱞ ᱧᱟᱢ ᱮᱫᱟ᱾ ᱱᱚᱣᱟ ᱰᱟᱹᱱ ᱡᱤᱱᱤᱥᱴᱟᱜ ᱫᱚ ᱟᱵᱚᱣᱟᱜ ᱥᱟᱶᱛᱟ ᱠᱷᱚᱱ ᱩᱰᱩᱝ ᱜᱤᱰᱤ ᱦᱩᱭᱩᱜ ᱛᱟᱵᱚᱱᱟ᱾ ᱟᱨ ᱰᱟᱹᱱ ᱧᱩᱛᱩᱢ ᱛᱮ ᱦᱚᱲ ᱠᱚ ᱜᱚᱡ, ᱱᱚᱝᱠᱟᱱ ᱠᱟᱹᱭ ᱫᱚ ᱟᱞᱚᱯᱮ ᱠᱚᱨᱟᱣ ᱛᱟᱵᱚᱱᱟ᱾ ᱡᱟᱠ, ᱫᱩᱞᱟᱹᱲᱟᱱ ᱧᱮᱧᱮᱞᱤᱭᱟᱱ ᱜᱟᱛᱮ ᱠᱚ, ᱪᱮᱫ ᱯᱮ ᱞᱟᱹᱭᱟ? ᱡᱩᱫᱤ ᱡᱟᱦᱟᱱᱟᱜ ᱞᱟᱹᱭ ᱛᱮᱱᱟᱜ ᱦᱮᱱᱟᱜ ᱛᱟᱯᱮᱭᱟ, ᱛᱟᱦᱚᱞᱮ ᱚᱱᱟ ᱠᱚᱢᱮᱱᱴ ᱵᱚᱠᱥ ᱦᱮᱱᱟᱜᱼᱟ, ᱚᱱᱟ ᱨᱮᱯᱮ ᱞᱟᱹᱭ ᱫᱟᱲᱮᱭᱟᱜᱼᱟ᱾ ᱡᱤᱭᱟᱹᱲ ᱚᱯᱷᱤᱥᱤᱭᱟᱞ ᱧᱮᱞ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾